ᱟᱯᱮ ᱟᱯᱱᱟᱨ ᱜᱤᱫᱟᱹᱨ ᱠᱚ ᱞᱟᱹᱜᱤᱫ ᱯᱟᱲᱦᱟᱣ ᱞᱟᱹᱜᱤᱫ ᱥᱚᱨᱠᱟᱨ ᱴᱷᱮᱱ ᱠᱷᱚᱱ ᱜᱚᱲᱚ ᱯᱮ ᱦᱟᱛᱟᱣ ᱫᱟᱲᱮᱭᱟᱜᱼᱟ᱾ ᱟᱨ ᱚᱱᱟ 15 ᱞᱟᱠᱷ ᱴᱟᱠᱟ ᱛᱮ ᱟᱢ ᱜᱤᱫᱟᱹᱨ ᱠᱚ ᱯᱟᱲᱦᱟᱣ ᱠᱚᱯᱮ, ᱤᱧᱡᱤᱱᱤᱭᱟᱨ, ᱰᱚᱠᱴᱚᱨ, ᱡᱟᱜᱮ ᱯᱟᱲᱦᱟᱣ ᱥᱟᱱᱟᱭᱮᱫ ᱯᱮᱭᱟ᱾ ᱠᱤ ᱟᱯᱮ ᱱᱚᱣᱟ ᱟᱹᱛᱩ ᱫᱤᱥᱚᱢ ᱨᱮᱱ ᱦᱚᱲ ᱯᱟᱹᱦᱤᱞ ᱠᱚ ᱠᱮᱴᱮᱡᱚᱜᱼᱟ, ᱛᱚᱵᱮ ᱜᱮ ᱱᱚᱣᱟ ᱫᱤᱥᱚᱢ ᱠᱮᱴᱮᱡᱚᱜᱼᱟ᱾ ᱪᱮᱫᱟᱜ ᱠᱤ ᱱᱚᱣᱟ ᱫᱤᱥᱚᱢ ᱨᱮᱭᱟᱜ ᱨᱮᱦᱮᱫ ᱜᱮ ᱟᱹᱛᱩ ᱨᱮ ᱢᱮᱱᱟᱜᱼᱟ᱾ ᱟᱹᱛᱩ ᱜᱮ ᱵᱟᱝ ᱢᱚᱡᱽ ᱛᱟᱦᱮᱸ ᱞᱮᱱᱠᱷᱟᱱ ᱱᱚᱣᱟ ᱡᱷᱟᱲᱠᱷᱚᱸᱰ ᱫᱤᱥᱚᱢ ᱫᱚ ᱢᱚᱡᱽ ᱵᱟᱭ ᱛᱟᱦᱮᱱᱟ᱾ ᱱᱚᱣᱟ ᱞᱟᱹᱜᱤᱫ ᱠᱚᱢᱡᱳᱨ ᱜᱤᱫᱽᱨᱟᱹ ᱠᱚ ᱡᱚᱱᱢᱚᱜ ᱠᱟᱱᱟ ᱠᱤ ᱡᱟ ᱟᱵᱚᱣᱟᱜ ᱦᱟᱯᱲᱟᱢ ᱠᱚᱣᱟᱜ ᱡᱚ ᱟᱹᱨᱤᱪᱟᱹᱞᱤ ᱟᱨ ᱵᱮᱵᱚᱥᱛᱷᱟ ᱛᱟᱦᱮᱸ ᱞᱮᱱᱟ, ᱚᱱᱟ ᱫᱚᱵᱚᱱ ᱵᱟᱹᱜᱤ ᱪᱟᱵᱟ ᱠᱮᱫᱟ᱾ ᱚᱱᱟ ᱨᱮ ᱥᱮᱞᱮᱫᱚᱜ ᱯᱮ᱾ ᱦᱟᱺᱰᱤ ᱯᱟᱹᱣᱨᱟᱹᱢ ᱟᱹᱠᱷᱨᱤᱧ ᱮᱫᱟ, ᱚᱱᱟ ᱵᱚᱨᱪᱚᱝ ᱟᱢ ᱡᱟᱦᱟᱱᱟᱜ ᱠᱤᱪᱨᱤᱡ ᱨᱮᱭᱟᱜ ᱫᱚᱠᱟᱱ ᱠᱷᱩᱞᱟᱹᱣ ᱢᱮ, ᱨᱟᱥᱚᱱ ᱨᱮᱭᱟᱜ ᱫᱚᱠᱟᱱ ᱠᱷᱩᱞᱟᱹᱣ ᱢᱮ, ᱥᱮᱞᱩᱱ ᱨᱮᱭᱟᱜ, ᱵᱤᱭᱩᱴᱤ ᱯᱟᱨᱞᱟᱨ ᱨᱮᱭᱟᱜ ᱫᱚᱠᱟᱱ ᱠᱷᱩᱞᱟᱹᱣ ᱢᱮ, ᱡᱟᱦᱟᱱᱟᱜ ᱜᱮ ᱠᱟᱹᱢᱤ ᱥᱟᱱᱟᱭᱮᱫ ᱢᱮᱭᱟ, ᱟᱨ ᱚᱱᱟ ᱠᱟᱹᱢᱤ ᱨᱮ ᱡᱟᱜᱮ ᱯᱩᱸᱡᱤ ᱟᱢᱟᱜ ᱞᱟᱜᱟᱜᱼᱟ, ᱚᱱᱟ ᱥᱚᱨᱠᱟᱨᱮ ᱞᱟᱜᱟᱣᱟ, ᱚᱱᱟ ᱠᱟᱹᱱᱩᱱ ᱤᱧ ᱵᱮᱱᱟᱣᱟ᱾ ᱠᱤ ᱱᱚᱣᱟ ᱯᱟᱹᱣᱨᱟᱹ ᱜᱮ ᱢᱤᱫᱴᱟᱝ ᱱᱚᱣᱟ ᱡᱤᱱᱤᱥ ᱠᱟᱱᱟᱭ ᱠᱤ ᱡᱟ ᱯᱟᱹᱣᱨᱟᱹ ᱰᱷᱮᱨᱮ ᱧᱩ ᱞᱮᱠᱷᱟᱡ ᱵᱟᱝ ᱚᱱᱟ ᱚᱲᱟᱜ ᱫᱩᱣᱟᱹᱨ, ᱠᱷᱮᱛ ᱵᱟᱹᱫᱽ, ᱨᱤᱥᱛᱟ ᱱᱟᱛᱟ ᱪᱮᱫ ᱦᱚᱸ ᱵᱟᱭ ᱵᱮᱱᱟᱣᱟ, ᱥᱟᱱᱟᱢ ᱠᱚᱭ ᱵᱟᱹᱲᱤᱡ ᱪᱟᱵᱟᱭᱟ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱥᱟᱱᱛᱟᱲᱤ ᱛᱮ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱥᱟᱨᱱᱟ ᱠᱷᱚᱵᱚᱨ᱾ ᱥᱟᱵᱥᱠᱨᱟᱭᱤᱵ ᱞᱮᱠᱷᱟᱱ ᱠᱟᱹᱣᱰᱤ ᱫᱚ ᱵᱟᱝ ᱞᱟᱜᱟᱜᱼᱟ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱟᱯᱮ ᱠᱚ ᱛᱟᱞᱟᱨᱮ ᱥᱟᱨᱱᱟ ᱠᱷᱚᱵᱚᱨ᱾ ᱱᱚᱣᱟ ᱫᱤᱥᱚᱢ ᱨᱮ ᱢᱤᱫᱴᱟᱝ ᱟᱸᱠᱲᱟ ᱟᱞᱮ ᱵᱟᱨᱟᱵᱟᱨ ᱞᱮ ᱧᱮᱞ ᱮᱫᱟ ᱠᱤ ᱱᱚᱣᱟ ᱫᱤᱥᱚᱢ ᱨᱮ ᱟᱵᱚᱨᱮᱱ ᱡᱮ ᱜᱤᱫᱽᱨᱟᱹ ᱠᱚᱠᱚ ᱡᱚᱱᱚᱢᱚᱜ ᱠᱟᱱᱟ, ᱩᱱᱠᱩ ᱡᱚᱱᱢᱚ ᱥᱟᱶ ᱥᱟᱶᱛᱮ ᱢᱤᱫᱴᱟᱝ ᱵᱤᱢᱟᱨᱤ, ᱠᱚᱢᱡᱳᱨᱤ ᱜᱤᱫᱟᱹᱨ ᱠᱚ ᱡᱚᱱᱢᱚᱜ ᱠᱟᱱᱟ᱾ ᱮᱱᱤᱢᱤᱭᱟ ᱛᱮ ᱩᱱᱠᱩ ᱠᱚ ᱡᱚᱱᱢᱚ ᱠᱷᱚᱱ ᱠᱚ ᱜᱨᱟᱥᱤᱛᱚᱜ ᱠᱟᱱᱟ᱾ ᱟᱨ ᱚᱱᱟᱛᱮ ᱩᱱᱠᱩᱣᱟᱜ ᱢᱟᱱᱥᱤᱠ ᱵᱤᱠᱟᱥ, ᱵᱩᱫᱽᱫᱷᱤ ᱨᱮᱭᱟᱜ ᱵᱤᱠᱟᱥ, ᱦᱚᱲᱢᱚ ᱨᱮᱭᱟᱜ ᱵᱤᱠᱟᱥ ᱢᱚᱡᱽ ᱛᱮ ᱵᱟᱝ ᱦᱩᱭᱩᱜ ᱠᱟᱱᱟ᱾ ᱟᱫᱚ ᱟᱹᱰᱤ ᱪᱤᱱᱛᱟ ᱨᱮᱭᱟᱜ ᱠᱟᱛᱷᱟ ᱠᱟᱱᱟ ᱠᱤ ᱟᱵᱚᱨᱮᱱ ᱜᱤᱫᱽᱨᱟᱹ ᱠᱚᱢᱡᱳᱨ ᱪᱮᱫ ᱞᱟᱹᱜᱤᱫ ᱠᱚ ᱡᱚᱱᱢᱚᱜ ᱠᱟᱱᱟ᱾ ᱱᱤᱛ ᱦᱚᱸ ᱟᱭᱢᱟ ᱦᱚᱲ ᱢᱮᱱᱟᱜ ᱠᱚᱣᱟ᱾ ᱟᱵᱚᱨᱮᱱ ᱢᱤᱫᱴᱟᱝ ᱱᱮᱛᱟᱭ ᱛᱟᱦᱮᱸ ᱞᱮᱱᱟ ᱱᱚᱰᱮ, ᱚᱱᱟ ᱪᱤᱞᱤ ᱦᱟᱲᱟᱢ ᱮᱢᱮᱞᱮ ᱦᱚᱸᱭ ᱛᱟᱦᱮᱸ ᱞᱮᱱᱟ, ᱭᱟᱫᱩᱱᱟᱛᱷ ᱵᱟᱥᱠᱮ ᱡᱤ, ᱢᱟᱱᱚᱛᱟᱱ ᱟᱵᱚᱨᱮᱱ, ᱩᱱᱤ ᱵᱚᱸᱜᱟ ᱛᱟᱞᱟᱭᱮᱱᱟᱭ, ᱞᱟᱜᱽᱵᱷᱟᱜᱽ 100 ᱵᱚᱪᱷᱚᱨᱮ ᱡᱤᱣᱮᱫ ᱛᱟᱦᱮᱸ ᱞᱮᱱᱟ᱾ 100 ᱵᱚᱪᱷᱚᱨᱮ ᱛᱟᱦᱮᱸ ᱞᱮᱱᱟ ᱡᱤᱣᱮᱫ᱾ ᱟᱨ ᱟᱭᱢᱟ ᱦᱚᱲ ᱢᱟ 105, 106 ᱵᱚᱪᱷᱚᱨᱤᱧ ᱧᱮᱞ ᱟᱠᱟᱫ ᱠᱚᱣᱟ᱾ ᱪᱮ ᱩᱱ ᱡᱚᱠᱷᱚᱡ ᱠᱚᱢᱡᱳᱨ ᱜᱤᱫᱟᱹᱨ ᱵᱟᱠᱚ ᱡᱚᱱᱢᱚᱜ ᱠᱟᱱ ᱛᱟᱦᱮᱸᱫ? ᱩᱱᱟᱹᱜ ᱠᱮᱴᱮᱡ ᱪᱤᱠᱟᱹ ᱛᱮᱠᱚ ᱡᱚᱱᱢᱚᱜ ᱠᱟᱱ ᱛᱟᱦᱮᱸᱫ ᱠᱤ 100 ᱵᱚᱪᱷᱚᱨ ᱠᱚ ᱡᱤᱣᱮᱫᱚᱜ ᱠᱟᱱ ᱛᱟᱦᱮᱸᱫ? ᱞᱮᱠᱤᱱ ᱱᱮᱛᱟᱨ ᱢᱟ 60, 70, 80 ᱵᱚᱪᱷᱚᱨ ᱨᱮᱜᱮ ᱠᱚ ᱯᱟᱨᱚᱢ ᱩᱛᱟᱹᱨᱚᱜ ᱠᱟᱱᱟ ᱦᱚᱲ᱾ ᱱᱚᱣᱟ ᱞᱟᱹᱜᱤᱫ ᱠᱚᱢᱡᱳᱨ ᱜᱤᱫᱽᱨᱟᱹ ᱠᱚ ᱡᱚᱱᱢᱚᱜ ᱠᱟᱱᱟ ᱠᱤ ᱡᱟ ᱟᱵᱚᱣᱟᱜ ᱦᱟᱯᱲᱟᱢ ᱠᱚᱣᱟᱜ ᱡᱚ ᱟᱹᱨᱤᱪᱟᱹᱞᱤ ᱟᱨ ᱵᱮᱵᱚᱥᱛᱷᱟ ᱛᱟᱦᱮᱸ ᱞᱮᱱᱟ, ᱚᱱᱟ ᱫᱚᱵᱚᱱ ᱵᱟᱹᱜᱤ ᱪᱟᱵᱟ ᱠᱮᱫᱟ᱾ ᱩᱱᱠᱩᱣᱟᱜ ᱡᱮ ᱥᱚᱢᱯᱚᱛᱛᱤ ᱛᱟᱦᱮᱸ ᱞᱮᱱᱟ, ᱚᱱᱟ ᱵᱚᱱ ᱡᱚᱢ ᱪᱟᱵᱟ ᱠᱮᱫᱟ, ᱟᱠᱷᱨᱤᱧ ᱪᱟᱵᱟ ᱠᱮᱫᱟ ᱵᱚᱱ᱾ ᱟᱵᱚᱨᱮᱱ ᱦᱟᱯᱲᱟᱢ ᱠᱚ 30-40 ᱵᱚᱪᱷᱚᱨ ᱛᱟᱭᱱᱚᱢ ᱧᱮᱞ ᱯᱮ, 50 ᱵᱚᱪᱷᱚᱨ ᱛᱟᱭᱱᱚᱢ ᱧᱮᱞ ᱯᱮ ᱠᱤ ᱟᱛᱩ ᱨᱮ ᱛᱤᱱᱟᱹᱜ ᱜᱟᱹᱭ, ᱰᱟᱝᱨᱤ, ᱢᱮᱨᱚᱢ, ᱥᱩᱠᱨᱤ ᱠᱚ ᱛᱟᱦᱮᱱ ᱠᱟᱱ ᱛᱟᱦᱮᱸᱫ᱾ ᱱᱮᱛᱟᱨ ᱫᱚ ᱞᱮᱠᱷᱟ ᱠᱟᱛᱮ ᱦᱚᱸ ᱵᱟᱢ ᱧᱟᱢ ᱠᱚᱣᱟ᱾ ᱟᱨ ᱡᱟ ᱚᱲᱟᱜ ᱨᱮ ᱧᱩ ᱞᱟᱹᱜᱤᱫ ᱛᱚᱣᱟ, ᱡᱚᱢ ᱞᱟᱹᱜᱤᱫ ᱡᱤᱞ, ᱦᱟᱹᱠᱩ, ᱥᱤᱢ ᱵᱤᱞᱤ ᱛᱟᱦᱮᱸ ᱞᱮᱱᱠᱷᱟᱱ, ᱚᱱᱟ ᱚᱲᱟᱜ ᱨᱮᱫᱚ ᱚᱠᱚᱭ ᱜᱤᱫᱟᱹᱨ ᱦᱚᱸ ᱠᱚᱢᱡᱳᱨ ᱵᱟᱭ ᱡᱚᱱᱢᱚᱜᱼᱟ᱾ ᱞᱮᱠᱤᱱ ᱱᱤᱛ ᱟᱵᱚ ᱚᱱᱟᱜᱮ ᱚᱲᱟᱜ ᱨᱮ ᱡᱟᱦᱟᱸᱭ ᱯᱮᱲᱟᱭ ᱦᱮᱡ ᱞᱮᱱᱠᱷᱟᱱ ᱵᱟᱡᱟᱨ ᱨᱮ ᱥᱮᱱ ᱠᱟᱛᱮ ᱥᱤᱢ ᱡᱤᱞ ᱟᱹᱜᱩ ᱦᱩᱭᱩᱜ ᱠᱟᱱ ᱛᱟᱢᱟ, ᱢᱮᱨᱚᱢ ᱡᱤᱞ ᱟᱹᱜᱩ ᱦᱩᱭᱩᱜ ᱠᱟᱱ ᱛᱟᱢᱟ, ᱛᱚᱵᱮᱢ ᱡᱚᱢ ᱦᱚᱪᱚᱭᱮᱫ᱾ ᱚᱱᱟᱛᱮ ᱚᱱᱟ ᱥᱟᱱᱟᱢ ᱡᱤᱱᱤᱥ ᱧᱮᱞ ᱠᱟᱛᱮ ᱱᱚᱣᱟ ᱯᱚᱥᱩᱫᱷᱚᱱ ᱭᱳᱡᱽᱱᱟᱧ ᱟᱹᱜᱩ ᱟᱠᱟᱫᱼᱟ, ᱛᱟᱠᱤ ᱟᱯᱮ ᱟᱨᱚ ᱡᱟᱦᱟᱸ ᱦᱟᱯᱲᱟᱢ ᱠᱚᱣᱟᱜ ᱡᱤᱱᱤᱥ ᱡᱚᱵᱚᱱ ᱵᱟᱹᱜᱤ ᱟᱠᱟᱫᱼᱟ, ᱚᱱᱟ ᱟᱨᱚ ᱢᱚᱡᱽ ᱛᱮᱵᱚᱱ ᱠᱮᱴᱮᱡ ᱫᱟᱲᱮᱭᱟᱜ ᱢᱟ᱾ ᱱᱚᱣᱟ ᱫᱤᱥᱚᱢ ᱨᱮ ᱟᱹᱫᱤᱵᱟᱹᱥᱤ ᱦᱚᱲ ᱠᱚᱣᱟᱜ ᱵᱮᱝᱠ ᱨᱮ ᱯᱚᱭᱥᱟ ᱠᱟᱨᱳᱲ ᱠᱟᱨᱳᱲ ᱴᱟᱠᱟ ᱟᱨ ᱟᱭᱢᱟ ᱫᱷᱚᱱ ᱥᱚᱢᱯᱚᱛᱛᱤ ᱫᱚ ᱵᱟᱹᱱᱩᱜᱼᱟ᱾ ᱚᱠᱚᱭᱟᱜ ᱟᱛᱩ ᱨᱮ ᱦᱚᱲ ᱠᱚᱣᱟᱜ ᱮᱴᱤᱮᱢ ᱠᱟᱨᱰ ᱠᱚᱦᱚᱸ ᱵᱟᱹᱱᱩᱜᱼᱟ, ᱡᱟᱦᱟᱸ ᱱᱮᱛᱟᱨ ᱮᱴᱤᱮᱢ ᱠᱟᱨᱰ ᱠᱚ ᱢᱮᱱᱟ᱾ ᱤᱧ ᱡᱟᱭᱡᱩᱜᱽ ᱠᱷᱚᱱᱤᱧ ᱢᱮᱱᱟ ᱱᱚᱣᱟ, ᱠᱤ ᱟᱵᱚ ᱟᱹᱫᱤᱵᱟᱹᱥᱤ ᱠᱚᱣᱟᱜ ᱥᱚᱢᱯᱚᱛᱛᱤ ᱫᱚ ᱱᱚᱣᱟ ᱯᱚᱥᱩᱫᱷᱚᱱ ᱠᱟᱱᱟ, ᱜᱟᱹᱭ, ᱰᱟᱝᱨᱤ, ᱢᱮᱨᱚᱢ, ᱥᱩᱠᱨᱤ ᱜᱮ ᱟᱵᱚᱣᱟᱜ ᱥᱚᱢᱯᱚᱛᱛᱤ ᱠᱟᱱᱟ᱾ ᱠᱷᱮᱛ ᱠᱷᱟᱹᱨᱟᱹᱭ, ᱱᱚᱣᱟ ᱜᱮ ᱟᱵᱚᱣᱟᱜ ᱵᱮᱝᱠ ᱠᱟᱱᱟ, ᱱᱚᱣᱟ ᱜᱮ ᱛᱮᱵᱮ, ᱱᱚᱣᱟ ᱠᱷᱮᱛ ᱠᱷᱟᱹᱨᱟᱹᱭ ᱠᱷᱚᱱ ᱜᱮ ᱟᱵᱚ ᱯᱚᱭᱥᱟ ᱵᱚᱱ ᱟᱨᱡᱟᱣ ᱫᱟᱲᱮᱭᱟᱜᱼᱟ᱾ ᱵᱮᱝᱠ ᱨᱮ ᱠᱟᱨᱳᱲ ᱠᱟᱨᱳᱲ ᱴᱟᱠᱟ ᱫᱚᱦᱚ ᱟᱹᱱᱤᱡ ᱦᱚᱲ ᱫᱚ ᱮᱴᱟᱜ ᱥᱚᱢᱟᱡᱽ ᱠᱟᱱᱟ ᱠᱚ᱾ ᱩᱱᱠᱩᱣᱟᱜ ᱜᱮ ᱠᱟᱨᱳᱲ ᱠᱟᱨᱳᱲ ᱴᱟᱠᱟ ᱵᱮᱝᱠ ᱨᱮ ᱛᱟᱦᱮᱱᱟ, ᱟᱹᱫᱤᱵᱟᱹᱥᱤ ᱦᱚᱲ ᱠᱚᱣᱟᱜ ᱫᱚ ᱵᱟᱝ ᱛᱟᱦᱮᱱᱟ᱾ ᱛᱚ ᱚᱱᱟᱛᱮ ᱟᱯᱮ ᱥᱮᱱ ᱠᱷᱚᱱ ᱱᱮᱦᱚᱨ ᱠᱤ ᱵᱷᱟᱭ, ᱟᱯᱮ ᱠᱚᱢ ᱥᱮ ᱠᱚᱢ ᱦᱟᱯᱲᱟᱢ ᱠᱚᱫᱚ ᱟᱵᱚ ᱵᱟᱹᱲᱤᱡ ᱨᱟᱥᱛᱟ ᱦᱚᱨ ᱫᱚ ᱵᱟᱠᱚ ᱩᱫᱩᱜ ᱟᱠᱟᱫ ᱵᱚᱱᱟ᱾ ᱟᱵᱚ ᱱᱮᱥ ᱱᱮᱛᱟᱨ ᱱᱟᱣᱟ ᱱᱟᱣᱟᱱᱟᱜ ᱫᱤᱥᱚᱢ ᱧᱮᱞ ᱧᱮᱞ ᱛᱮ ᱟᱵᱚ ᱜᱮ ᱩᱞᱴᱟ ᱥᱤᱫᱷᱟ ᱦᱚᱨ ᱥᱮᱱ ᱵᱚᱱ ᱛᱟᱲᱟᱢ ᱮᱫᱟ᱾ ᱱᱤᱛ ᱨᱮᱸᱜᱮᱡ ᱜᱮᱭᱟ ᱵᱚᱱ᱾ ᱤᱧ ᱱᱚᱣᱟ ᱢᱚᱡᱽ ᱛᱤᱧ ᱵᱟᱲᱟᱭᱟ ᱛᱤᱱᱟᱹᱜ ᱨᱮᱸᱜᱮᱡ ᱢᱮᱱᱟᱜ ᱵᱚᱱᱟ, ᱱᱚᱣᱟ ᱫᱤᱥᱚᱢ ᱨᱮᱱ ᱦᱚᱲ ᱛᱤᱱᱟᱹᱜ ᱨᱮᱸᱜᱮᱡ ᱠᱚ ᱛᱟᱦᱮᱱ ᱠᱟᱱᱟ᱾ ᱟᱯᱮ ᱠᱚ ᱞᱟᱹᱜᱤᱫ ᱢᱤᱢᱤᱫᱴᱟᱝ ᱱᱚᱝᱠᱟᱱ ᱭᱳᱡᱽᱱᱟᱧ ᱵᱮᱱᱟᱣ ᱮᱫᱟ ᱠᱤ ᱟᱯᱮ ᱱᱚᱣᱟ ᱟᱹᱛᱩ ᱫᱤᱥᱚᱢ ᱨᱮᱱ ᱦᱚᱲ ᱯᱟᱹᱦᱤᱞ ᱠᱚ ᱠᱮᱴᱮᱡᱚᱜᱼᱟ, ᱛᱚᱵᱮ ᱜᱮ ᱱᱚᱣᱟ ᱫᱤᱥᱚᱢ ᱠᱮᱴᱮᱡᱚᱜᱼᱟ᱾ ᱪᱮᱫᱟᱜ ᱠᱤ ᱱᱚᱣᱟ ᱫᱤᱥᱚᱢ ᱨᱮᱭᱟᱜ ᱨᱮᱦᱮᱫ ᱜᱮ ᱟᱹᱛᱩ ᱨᱮ ᱢᱮᱱᱟᱜᱼᱟ᱾ ᱟᱹᱛᱩ ᱜᱮ ᱵᱟᱝ ᱢᱚᱡᱽ ᱛᱟᱦᱮᱸ ᱞᱮᱱᱠᱷᱟᱱ ᱱᱚᱣᱟ ᱡᱷᱟᱲᱠᱷᱚᱸᱰ ᱫᱤᱥᱚᱢ ᱫᱚ ᱢᱚᱡᱽ ᱵᱟᱭ ᱛᱟᱦᱮᱱᱟ᱾ ᱟᱨ ᱱᱮᱛᱟᱨ ᱠᱤᱪᱷᱩ ᱨᱟᱡᱽᱱᱤᱛᱤᱠ ᱫᱚᱞ ᱠᱚ ᱛᱤᱸᱜᱩ ᱴᱷᱤᱠ ᱟᱠᱟᱱᱟ ᱱᱚᱣᱟ ᱫᱤᱥᱚᱢ ᱨᱮ, ᱟᱨ ᱠᱚ ᱵᱩᱡᱷᱟᱹᱣ ᱮᱫᱟ ᱱᱚᱣᱟ ᱫᱤᱥᱚᱢ ᱨᱮᱱ ᱦᱚᱲ ᱟᱹᱰᱤ ᱵᱚᱠᱟ ᱟᱨ ᱥᱤᱫᱷᱟ ᱠᱚ ᱢᱮᱱᱟᱜ ᱠᱚᱣᱟ, ᱩᱱᱠᱩ ᱡᱟᱦᱟᱱᱟᱜ ᱜᱮ ᱮᱲᱮ ᱥᱟᱹᱨᱤ ᱞᱟᱹᱭ ᱟᱠᱚ ᱯᱮ ᱟᱨ ᱩᱱᱠᱩ ᱦᱟᱱᱛᱮ ᱱᱚᱛᱮ ᱯᱟᱥᱱᱟᱣ ᱵᱟᱲᱟᱣ ᱠᱚᱯᱮ᱾ ᱟᱨ ᱞᱟᱜᱟᱛᱟᱨ ᱱᱚᱣᱟ ᱠᱟᱹᱢᱤ ᱨᱮ ᱞᱟᱜᱟᱣ ᱠᱟᱱᱟ ᱠᱚ᱾ ᱱᱮᱛᱟᱨᱤᱧ ᱧᱮᱞᱮᱫ ᱠᱚᱣᱟ ᱟᱭᱢᱟ ᱜᱚᱜᱚ ᱦᱚᱲ ᱠᱚ ᱦᱟᱴ ᱵᱟᱡᱟᱨ ᱠᱚᱨᱮ, ᱫᱟᱨᱮ ᱵᱩᱴᱟ ᱨᱮ ᱟᱯᱮ ᱦᱟᱺᱰᱤ ᱯᱟᱹᱣᱨᱟᱹ ᱯᱮ ᱟᱠᱷᱨᱤᱧ ᱮᱫᱟ᱾ ᱟᱹᱰᱤ ᱢᱩᱥᱠᱤᱞ ᱨᱮᱭᱟᱜ ᱠᱟᱛᱷᱟ ᱠᱟᱱᱟ᱾ ᱱᱚᱣᱟ ᱵᱟᱹᱜᱤᱭᱟᱜ ᱯᱮ ᱞᱟᱹᱭ ᱟᱯᱮ ᱠᱟᱹᱱᱟᱹᱧ, ᱱᱚᱣᱟ ᱤᱧ ᱱᱮᱦᱚᱨ ᱦᱚᱧ ᱱᱮᱦᱚᱨ ᱟᱯᱮ ᱠᱟᱱᱟ᱾ ᱡᱟ ᱵᱚᱦᱚᱜ ᱨᱮᱯᱮ ᱫᱤᱯᱤᱞ ᱟᱠᱟᱫ ᱦᱟᱺᱰᱤ ᱴᱩᱠᱩᱡ, ᱦᱟᱺᱰᱤ ᱯᱟᱹᱣᱨᱟᱹ ᱨᱮᱭᱟᱜ, ᱚᱱᱟ ᱜᱤᱰᱤ ᱯᱮ ᱟᱨ ᱥᱚᱨᱠᱟᱨ ᱨᱮᱭᱟᱜ ᱭᱳᱡᱽᱱᱟ ᱫᱤᱯᱤᱞ ᱯᱮ᱾ ᱧᱮᱞ ᱯᱮ ᱟᱵᱚᱣᱟᱜ ᱟᱹᱨᱤᱪᱟᱹᱞᱤ ᱟᱨ ᱥᱚᱢᱟᱡᱽ ᱛᱤᱱᱟᱹᱜ ᱠᱮᱴᱮᱡᱚᱜᱼᱟ᱾ ᱦᱟᱺᱰᱤ ᱯᱟᱹᱣᱨᱟᱹ ᱯᱮ ᱟᱠᱷᱨᱤᱧ ᱮᱫᱟ, ᱚᱠᱚᱭ ᱦᱚᱸ ᱵᱮᱥ ᱛᱮ ᱢᱚᱡᱽ ᱛᱮ ᱵᱟᱠᱚ ᱧᱮᱞ ᱯᱮᱭᱟ᱾ ᱟᱯᱮ ᱪᱮᱫ ᱠᱟᱹᱢᱤ ᱥᱟᱱᱟᱭᱮᱫ ᱯᱮᱭᱟ? ᱥᱟᱵᱤᱛᱨᱤ ᱵᱟᱭ ᱯᱷᱩᱞᱮ ᱭᱳᱡᱽᱱᱟᱧ ᱟᱹᱜᱩ ᱟᱠᱟᱫ ᱟᱯᱮ ᱞᱟᱹᱜᱤᱫ᱾ ᱥᱤᱫᱷᱩ ᱠᱟᱹᱱᱦᱩ ᱨᱮᱱ ᱵᱚᱠᱚᱛ ᱠᱩᱲᱤᱭᱟᱜ ᱧᱩᱛᱩᱢ ᱛᱮ ᱱᱚᱣᱟ ᱭᱳᱡᱽᱱᱟᱧ ᱟᱹᱜᱩ ᱟᱠᱟᱫ᱾ ᱢᱩᱠᱷᱭᱚᱢᱚᱱᱛᱨᱤ ᱨᱳᱡᱽᱜᱟᱨ ᱥᱤᱨᱡᱚᱱ ᱭᱳᱡᱽᱱᱟᱧ ᱟᱹᱜᱩ ᱟᱠᱟᱫ᱾ ᱚᱱᱟ ᱨᱮ ᱥᱮᱞᱮᱫᱚᱜ ᱯᱮ᱾ ᱦᱟᱺᱰᱤ ᱯᱟᱹᱣᱨᱟᱹᱢ ᱟᱹᱠᱷᱨᱤᱧ ᱮᱫᱟ, ᱚᱱᱟ ᱵᱚᱨᱪᱚᱝ ᱟᱢ ᱡᱟᱦᱟᱱᱟᱜ ᱠᱤᱪᱨᱤᱡ ᱨᱮᱭᱟᱜ ᱫᱚᱠᱟᱱ ᱠᱷᱩᱞᱟᱹᱣ ᱢᱮ, ᱨᱟᱥᱚᱱ ᱨᱮᱭᱟᱜ ᱫᱚᱠᱟᱱ ᱠᱷᱩᱞᱟᱹᱣ ᱢᱮ, ᱥᱮᱞᱩᱱ ᱨᱮᱭᱟᱜ, ᱵᱤᱭᱩᱴᱤ ᱯᱟᱨᱞᱟᱨ ᱨᱮᱭᱟᱜ ᱫᱚᱠᱟᱱ ᱠᱷᱩᱞᱟᱹᱣ ᱢᱮ, ᱡᱟᱦᱟᱱᱟᱜ ᱜᱮ ᱠᱟᱹᱢᱤ ᱥᱟᱱᱟᱭᱮᱫ ᱢᱮᱭᱟ, ᱟᱨ ᱚᱱᱟ ᱠᱟᱹᱢᱤ ᱨᱮ ᱡᱟᱜᱮ ᱯᱩᱸᱡᱤ ᱟᱢᱟᱜ ᱞᱟᱜᱟᱜᱼᱟ, ᱚᱱᱟ ᱥᱚᱨᱠᱟᱨᱮ ᱞᱟᱜᱟᱣᱟ, ᱚᱱᱟ ᱠᱟᱹᱱᱩᱱᱤᱧ ᱵᱮᱱᱟᱣᱟ ᱯᱮᱭᱟ᱾ ᱟᱨ ᱱᱚᱣᱟ ᱦᱟᱺᱰᱤ ᱯᱟᱹᱣᱨᱟᱹ ᱱᱮᱛᱟᱨ ᱜᱤᱨᱳᱦ ᱢᱮᱱᱟᱜ ᱠᱚᱣᱟ, ᱩᱱᱠᱩ ᱠᱚ ᱵᱮᱱᱟᱣ ᱮᱫᱟ ᱟᱨ ᱟᱯᱮ ᱠᱚ ᱦᱟᱹᱴᱤᱧ ᱟᱯᱮ ᱠᱟᱱᱟ ᱟᱨ ᱯᱮ ᱵᱟᱡᱟᱨ ᱨᱮᱯᱮ ᱤᱫᱤᱭᱮᱫᱟ᱾ ᱟᱨ ᱱᱩᱠᱩ ᱜᱤᱨᱳᱦ ᱵᱟᱹᱭ ᱵᱟᱹᱭ ᱛᱮ ᱱᱚᱣᱟ ᱵᱷᱟᱨᱚᱛ ᱫᱤᱥᱚᱢ ᱱᱚᱝᱠᱟ ᱜᱮᱠᱚ ᱨᱟᱹᱯᱩᱫ ᱞᱮᱫᱟ᱾ ᱱᱚᱣᱟ ᱵᱷᱟᱨᱚᱛ ᱫᱤᱥᱚᱢ ᱫᱚ ᱚᱠᱚᱭ ᱦᱚᱸ ᱵᱟᱠᱚ ᱵᱷᱟᱨᱚᱛ ᱫᱤᱥᱚᱢ ᱨᱮᱠᱚ ᱠᱟᱵᱽᱡᱟ ᱫᱟᱲᱮᱭᱟᱜ ᱠᱟᱱ ᱛᱟᱦᱮᱸᱫ᱾ ᱟᱝᱨᱮᱡᱽ ᱠᱚᱠᱚ ᱱᱚᱣᱟ ᱠᱚ ᱧᱮᱞ ᱠᱟᱛᱮ ᱠᱚ ᱟᱹᱰᱤ ᱠᱚ ᱵᱤᱪᱟᱨ ᱞᱮᱫᱟ ᱠᱤ ᱱᱚᱰᱮ ᱵᱷᱟᱨᱚᱛ ᱫᱤᱥᱚᱢ ᱨᱮᱱ ᱦᱚᱲ ᱠᱚ ᱪᱤᱠᱟᱹᱛᱮ ᱵᱚᱱ ᱟᱯᱱᱟᱨ ᱠᱟᱵᱽᱡᱟ ᱨᱮᱵᱚᱱ ᱟᱹᱜᱩ ᱠᱚᱣᱟ᱾ ᱛᱚ ᱱᱩᱠᱩ ᱵᱷᱟᱨᱚᱛ ᱫᱤᱥᱚᱢ ᱨᱮ ᱥᱟᱱᱟᱢ ᱠᱷᱚᱱ ᱯᱟᱹᱦᱤᱞ ᱠᱟᱞᱠᱟᱛᱟ ᱨᱮ ᱯᱟᱹᱣᱨᱟᱹ ᱨᱮᱭᱟᱜ ᱫᱚᱠᱟᱱ ᱠᱚ ᱠᱷᱩᱞᱟᱹᱣ ᱞᱮᱫᱟ᱾ ᱟᱨ ᱠᱚ ᱱᱚᱣᱟ ᱜᱮᱠᱚ ᱠᱟᱛᱷᱟ ᱠᱚ ᱵᱮᱱᱟᱣ ᱞᱮᱫᱟ ᱠᱤ ᱱᱚᱣᱟ ᱯᱟᱹᱣᱨᱟᱹ ᱜᱮ ᱢᱤᱫᱴᱟᱝ ᱱᱚᱣᱟ ᱡᱤᱱᱤᱥ ᱠᱟᱱᱟᱭ ᱠᱤ ᱡᱟ ᱯᱟᱹᱣᱨᱟᱹ ᱰᱷᱮᱨᱮ ᱧᱩ ᱞᱮᱠᱷᱟᱡ ᱵᱟᱝ ᱚᱱᱟ ᱚᱲᱟᱜ ᱫᱩᱣᱟᱹᱨ, ᱠᱷᱮᱛ ᱵᱟᱹᱫᱽ, ᱨᱤᱥᱛᱟ ᱱᱟᱛᱟ ᱪᱮᱫ ᱦᱚᱸ ᱵᱟᱭ ᱵᱮᱱᱟᱣᱟ, ᱥᱟᱱᱟᱢ ᱠᱚᱭ ᱵᱟᱹᱲᱤᱡ ᱪᱟᱵᱟᱭᱟ᱾ ᱟᱨ ᱥᱟᱹᱨᱤ ᱜᱮ ᱦᱩᱭᱱᱟ ᱵᱟᱹᱭ ᱵᱟᱹᱭ ᱛᱮ᱾ ᱛᱚ ᱚᱱᱟᱛᱮ ᱟᱯᱮ ᱥᱮᱱ, ᱟᱯᱮ ᱠᱚ ᱱᱮᱦᱚᱨ ᱜᱚᱜᱚ ᱦᱚᱲ ᱠᱚ ᱵᱤᱥᱮᱥ ᱨᱩᱯ ᱛᱮ ᱠᱤ ᱥᱚᱨᱠᱟᱨᱟᱜ ᱭᱳᱡᱽᱱᱟ ᱫᱤᱯᱤᱞ ᱠᱟᱛᱮ ᱧᱮᱞ ᱯᱮ᱾ JSLPS ᱠᱷᱚᱱ ᱛᱤᱱᱟᱹᱜ ᱯᱚᱭᱥᱟ ᱞᱮ ᱦᱟᱹᱴᱤᱧ ᱮᱫᱟ, ᱠᱟᱨᱳᱲ ᱠᱟᱨᱳᱲ ᱴᱟᱠᱟ ᱞᱮ ᱦᱟᱹᱴᱤᱧ ᱟᱠᱚ ᱠᱟᱱᱟ᱾ ᱟᱨ ᱱᱤᱛ ᱟᱭᱢᱟ ᱞᱮᱠᱟᱱ ᱭᱳᱡᱽᱱᱟ ᱟᱯᱮ ᱞᱟᱹᱜᱤᱫ ᱟᱨᱦᱚᱸ ᱱᱚᱝᱠᱟ ᱞᱮ ᱵᱮᱱᱟᱣ ᱮᱫᱟ᱾ ᱯᱟᱹᱦᱤᱞ ᱱᱚᱣᱟ ᱞᱮ ᱧᱮᱞ ᱞᱟᱹᱜᱤᱫ ᱠᱤ ᱱᱚᱣᱟ ᱨᱮ ᱪᱮᱫ ᱞᱮᱠᱟ ᱟᱯᱮ ᱯᱮ ᱜᱚᱲᱚᱜ ᱠᱟᱱᱟ, ᱟᱯᱮ ᱯᱮ ᱱᱚᱣᱟ ᱭᱳᱡᱽᱱᱟ ᱛᱮ ᱞᱟᱵᱷ ᱯᱮ ᱦᱟᱛᱟᱣ ᱮᱫᱟ ᱥᱮ ᱵᱟᱯᱮ ᱦᱟᱛᱟᱣ ᱮᱫᱟ, ᱱᱚᱣᱟ ᱨᱮᱭᱟᱜ ᱦᱚᱸ ᱟᱠᱞᱚᱱ ᱞᱮ ᱦᱟᱛᱟᱣ ᱮᱫᱟ᱾ ᱡᱟ ᱦᱚᱲ ᱠᱚ, ᱜᱚᱜᱚ ᱦᱚᱲ ᱠᱚ ᱟᱨ ᱡᱟᱜᱮ ᱟᱵᱚᱨᱮᱱ ᱦᱚᱲ ᱠᱚ ᱵᱚᱱ ᱥᱚᱨᱠᱟᱨᱤ ᱯᱚᱨᱤᱥᱚᱢᱯᱚᱛᱤ ᱞᱮ ᱦᱟᱹᱴᱤᱧ ᱟᱠᱚ ᱠᱟᱱᱟ, ᱩᱱᱠᱩᱣᱟᱜ ᱰᱟᱴᱟᱵᱮᱥ ᱞᱮ ᱵᱮᱱᱟᱣ ᱮᱫᱟ᱾ ᱟᱨ ᱥᱚᱢᱚᱭ ᱥᱚᱢᱚᱭ ᱨᱮ ᱩᱱᱠᱩ ᱞᱮ ᱯᱟᱸᱡᱟ ᱦᱚᱸᱞᱮ ᱯᱟᱸᱡᱟ ᱠᱚᱣᱟ ᱠᱤ ᱥᱚᱨᱠᱟᱨ ᱮ ᱜᱚᱲᱚ ᱟᱠᱟᱫ ᱯᱮᱭᱟ, ᱚᱱᱟᱛᱮ ᱟᱯᱮ ᱯᱷᱟᱭᱫᱟ ᱯᱮ ᱧᱟᱢ ᱮᱫᱟ ᱥᱮ ᱵᱟᱯᱮ ᱧᱟᱢ ᱮᱫᱟ᱾ ᱟᱨ ᱡᱟᱦᱟᱸ ᱨᱮ ᱟᱯᱮ ᱢᱩᱥᱤᱵᱚᱛᱚᱜ ᱠᱟᱱᱟ ᱯᱮ, ᱟᱯᱮ ᱵᱟᱯᱮ ᱫᱟᱲᱮᱜ ᱠᱟᱱᱟ, ᱚᱱᱟ ᱴᱷᱮᱱ ᱦᱚᱸ ᱥᱚᱨᱠᱟᱨ ᱟᱯᱮ ᱜᱚᱲᱚ ᱟᱯᱮᱭᱟᱭ, ᱵᱟᱝ ᱱᱚᱝᱠᱟᱭ ᱠᱟᱹᱢᱤ ᱯᱮ ᱠᱷᱟᱱ ᱟᱯᱮ ᱯᱮ ᱜᱚᱲᱚ ᱯᱮ, ᱚᱱᱟᱛᱮ ᱢᱚᱡᱽ ᱡᱤᱱᱤᱥ ᱯᱮ ᱠᱟᱹᱢᱤ ᱫᱟᱲᱮᱭᱟᱜᱼᱟ᱾ ᱟᱵᱚᱨᱮᱱ ᱜᱤᱫᱟᱹᱨ ᱠᱚ ᱚᱞ ᱯᱟᱲᱦᱟᱣ ᱞᱟᱹᱜᱤᱫ ᱟᱵᱚᱨᱮᱱ ᱜᱩᱨᱩᱡᱤ ᱡᱟᱭ ᱡᱩᱜᱮ ᱢᱮᱱᱟ, ᱜᱤᱫᱟᱹᱨ ᱠᱚ ᱯᱟᱲᱦᱟᱣ ᱠᱚᱯᱮ, ᱜᱤᱫᱟᱹᱨ ᱠᱚ ᱯᱟᱲᱦᱟᱣ ᱠᱚᱯᱮ᱾ ᱱᱤᱭᱟᱹ ᱵᱟᱨ ᱤᱧ ᱟᱵᱚᱨᱮᱱ ᱜᱤᱫᱟᱹᱨ ᱠᱚ ᱞᱟᱹᱜᱤᱫ ᱟᱭᱢᱟ ᱞᱮᱠᱟᱱᱟᱜ ᱥᱠᱚᱞᱟᱨᱥᱤᱯ ᱤᱧ ᱟᱹᱜᱩ ᱟᱠᱟᱫ᱾ ᱠᱩᱲᱤ ᱜᱤᱫᱽᱨᱟᱹ ᱠᱚ ᱞᱟᱹᱜᱤᱫ ᱵᱤᱥᱮᱥ ᱠᱟᱨ ᱟᱭᱢᱟ ᱢᱚᱡᱽ ᱭᱳᱡᱽᱱᱟ ᱠᱚᱧ ᱟᱹᱜᱩ ᱟᱠᱟᱫ᱾ ᱟᱵᱚᱨᱮᱱ ᱠᱩᱲᱤ ᱜᱤᱫᱽᱨᱟᱹ ᱠᱚ ᱟᱴᱷᱣᱟ ᱱᱚᱣᱟ ᱠᱞᱟᱥ ᱵᱟᱠᱚ ᱯᱟᱲᱦᱟᱜ ᱠᱟᱱᱟ, ᱠᱩᱲᱤ ᱜᱤᱫᱽᱨᱟᱹ ᱨᱮᱱ ᱜᱚ ᱵᱟᱵᱟ ᱠᱚ ᱡᱟᱶᱟᱭ ᱯᱟᱸᱡᱟ ᱠᱚ ᱮᱦᱚᱵᱚᱜ ᱠᱟᱱᱟ᱾ ᱵᱟᱹᱜᱤᱭᱟᱜ ᱯᱮ ᱱᱤᱛ ᱚᱱᱟ ᱵᱮᱵᱚᱥᱛᱷᱟ᱾ ᱠᱩᱲᱤ ᱜᱤᱫᱽᱨᱟᱹ ᱠᱚ ᱢᱚᱡᱽ ᱛᱮ ᱯᱟᱲᱦᱟᱣ ᱠᱚᱯᱮ, ᱟᱯᱱᱟᱨ ᱡᱟᱸᱜᱟ ᱨᱮ ᱩᱱᱠᱩ ᱛᱤᱸᱜᱩ ᱠᱚᱯᱮ᱾ ᱟᱨ ᱱᱤᱛ ᱥᱟᱵᱤᱛᱨᱤ ᱵᱟᱭ ᱯᱷᱩᱞᱮ ᱭᱳᱡᱽᱱᱟ ᱛᱮ ᱞᱟᱜᱽᱵᱷᱟᱜᱽ ᱤᱧ 8 ᱞᱟᱠᱷ ᱠᱩᱲᱤ ᱜᱤᱫᱽᱨᱟᱹᱧ ᱚᱱᱟᱨᱤᱧ ᱥᱮᱞᱮᱫ ᱟᱠᱟᱫ ᱠᱚᱣᱟ᱾ ᱟᱨ ᱦᱤᱡᱩᱜ ᱥᱚᱢᱚᱭ ᱨᱮ ᱩᱱᱠᱩ 8 ᱞᱟᱠᱷ ᱠᱩᱲᱤ ᱜᱤᱫᱽᱨᱟᱹ ᱤᱧᱡᱤᱱᱤᱭᱟᱨ, ᱰᱚᱠᱴᱚᱨ, ᱣᱟᱠᱤᱞ, ᱡᱟᱜᱮ ᱡᱤᱱᱤᱥ ᱵᱮᱱᱟᱜ ᱥᱟᱱᱟ ᱠᱚᱣᱟ, ᱚᱱᱟ ᱨᱮᱭᱟᱜ ᱯᱩᱨᱟ ᱠᱟ ᱯᱩᱨᱟ ᱠᱷᱚᱨᱪᱟ ᱨᱟᱡᱽ ᱥᱚᱨᱠᱟᱨ ᱮ ᱮᱢᱚᱜᱼᱟ᱾ ᱱᱚᱣᱟ ᱠᱟᱹᱱᱩᱱ ᱤᱧ ᱵᱮᱱᱟᱣᱟᱫ ᱯᱮᱭᱟ᱾ ᱟᱯᱮ ᱞᱟᱹᱜᱤᱫ ᱦᱚᱸ ᱵᱚᱡᱷᱟ ᱵᱟᱹᱱᱩᱜᱼᱟ᱾ ᱟᱨ ᱱᱮᱛᱟᱨ ᱥᱚᱨᱠᱟᱨᱤ ᱥᱠᱩᱞ ᱢᱟ ᱧᱮᱞ ᱞᱮᱫ ᱜᱮᱭᱟ, ᱞᱮᱠᱤᱱ ᱱᱤᱛ ᱯᱨᱟᱭᱵᱷᱮᱴ ᱥᱠᱩᱞ ᱤᱧ ᱵᱮᱱᱟᱣ ᱟᱯᱮ ᱠᱟᱱᱟ, ᱥᱚᱨᱠᱟᱨᱤ ᱯᱨᱟᱭᱵᱷᱮᱴ ᱥᱠᱩᱞ, ᱵᱩᱡᱷᱟᱹᱣ ᱯᱮ᱾ ᱱᱤᱭᱟᱹ ᱵᱟᱨ ᱢᱟ ᱯᱟᱹᱦᱤᱞ ᱫᱷᱟᱣ 80 ᱴᱟ ᱥᱠᱩᱞ ᱯᱩᱨᱟ ᱨᱟᱡᱽ ᱨᱤᱧ ᱮᱦᱚᱵ ᱟᱠᱟᱫ, ᱞᱟᱜᱽᱵᱷᱟᱜᱽ 5000 ᱥᱠᱩᱞ ᱤᱧ ᱵᱮᱱᱟᱣᱟ, ᱡᱟ ᱯᱨᱟᱭᱵᱷᱮᱴ ᱞᱮᱠᱟ ᱚᱸᱰᱮ ᱚᱱᱟ ᱥᱠᱩᱞ ᱨᱮᱠᱚ ᱯᱟᱲᱦᱟᱜᱼᱟ᱾ ᱥᱟᱱᱟᱢ ᱡᱤᱱᱤᱥ ᱡᱟ ᱯᱨᱟᱭᱵᱷᱮᱴ ᱥᱠᱩᱞ ᱨᱮ ᱛᱟᱦᱮᱱ ᱠᱟᱱᱟ, ᱚᱱᱟ ᱥᱟᱱᱟᱢ ᱡᱤᱱᱤᱥ ᱚᱱᱟ ᱨᱮ ᱛᱟᱦᱮᱱᱟ᱾ ᱟᱨ CBSE ᱟᱝᱨᱮᱡᱤ ᱢᱟᱫᱷᱭᱚᱢ ᱨᱮᱭᱟᱜ ᱥᱠᱩᱞ ᱛᱟᱦᱮᱱᱟ᱾ ᱪᱮᱫᱟᱜ ᱠᱤ ᱱᱮᱛᱟᱨ ᱠᱚᱢᱯᱤᱴᱤᱥᱚᱱ ᱨᱮᱭᱟᱜ ᱡᱩᱜᱽ ᱠᱟᱱ ᱛᱟᱵᱚᱱᱟ᱾ ᱱᱤᱛ ᱟᱵᱚᱨᱮᱱ ᱜᱤᱫᱟᱹᱨ ᱵᱩᱫᱽᱫᱷᱤᱢᱟᱱ ᱢᱟ ᱢᱮᱱᱟᱜ ᱠᱚ, ᱞᱮᱠᱤᱱ ᱡᱟᱦᱟᱸ ᱞᱮᱠᱟ ᱵᱟᱡᱟᱨ ᱨᱮᱱ ᱦᱚᱲ ᱠᱚ ᱟᱭᱢᱟ ᱯᱮᱴᱮᱨ ᱯᱮᱴᱮᱨ ᱠᱚ ᱨᱚᱲᱟ, ᱚᱱᱠᱟ ᱫᱚ ᱵᱟᱠᱚ ᱨᱚᱲ ᱫᱟᱲᱮᱭᱟᱜᱼᱟ᱾ ᱟᱨ ᱤᱱᱴᱟᱨᱵᱷᱤᱭᱩ ᱨᱮ ᱥᱮᱱ ᱠᱟᱛᱮ ᱠᱚ ᱪᱷᱟᱴᱟᱜ ᱠᱟᱱᱟ᱾ ᱤᱧᱡᱤᱱᱤᱭᱟᱨ, ᱰᱚᱠᱴᱚᱨ, ᱣᱟᱠᱤᱞ, ᱯᱚᱛᱨᱚᱠᱟᱨ, ᱡᱟᱦᱟᱱᱟᱜ ᱜᱮ ᱵᱮᱱᱟᱣ ᱥᱟᱱᱟᱭᱮᱫ ᱠᱚᱣᱟ᱾ ᱠᱩᱲᱤ ᱜᱤᱫᱽᱨᱟᱹ, ᱠᱚᱲᱟ ᱜᱤᱫᱽᱨᱟᱹ, ᱥᱟᱱᱟᱢ ᱠᱚ ᱞᱟᱹᱜᱤᱫ ᱢᱤᱫᱴᱟᱝ ᱜᱩᱨᱩᱡᱤ ᱠᱨᱮᱰᱤᱴ ᱠᱟᱨᱰ ᱟᱞᱮ ᱞᱮ ᱮᱦᱚᱵ ᱟᱠᱟᱫ ᱟᱵᱚᱨᱮᱱ ᱜᱩᱨᱩᱡᱤᱭᱟᱜ ᱧᱩᱛᱩᱢ ᱛᱮᱜᱮ, ᱜᱩᱨᱩᱡᱤ ᱥᱴᱩᱰᱮᱱᱴ ᱠᱨᱮᱰᱤᱴ ᱠᱟᱨᱰ᱾ ᱟᱨ ᱚᱱᱟᱨᱮ 15 ᱞᱟᱠᱷ ᱴᱟᱠᱟ ᱟᱯᱮ ᱟᱯᱱᱟᱨ ᱜᱤᱫᱟᱹᱨ ᱠᱚ ᱞᱟᱹᱜᱤᱫ ᱯᱟᱲᱦᱟᱣ ᱞᱟᱹᱜᱤᱫ ᱥᱚᱨᱠᱟᱨ ᱴᱷᱮᱱ ᱠᱷᱚᱱ ᱜᱚᱲᱚ ᱯᱮ ᱦᱟᱛᱟᱣ ᱫᱟᱲᱮᱭᱟᱜᱼᱟ᱾ ᱟᱨ ᱚᱱᱟ 15 ᱞᱟᱠᱷ ᱴᱟᱠᱟ ᱛᱮ ᱟᱢ ᱜᱤᱫᱟᱹᱨ ᱠᱚ ᱯᱟᱲᱦᱟᱣ ᱠᱚᱯᱮ, ᱤᱧᱡᱤᱱᱤᱭᱟᱨ, ᱰᱚᱠᱴᱚᱨ, ᱡᱟᱜᱮ ᱯᱟᱲᱦᱟᱣ ᱥᱟᱱᱟᱭᱮᱫ ᱯᱮᱭᱟ᱾ ᱟᱨ 5 ᱵᱚᱪᱷᱚᱨ ᱡᱟ ᱯᱟᱲᱦᱟᱣ ᱯᱩᱨᱟ ᱩᱛᱟᱹᱨᱚᱜ ᱛᱟᱭᱟ ᱟᱨ ᱱᱚᱠᱨᱤᱭᱟᱭ, ᱢᱤᱫ ᱵᱚᱪᱷᱚᱨ, 2 ᱵᱚᱪᱷᱚᱨ ᱵᱟᱫ ᱥᱚᱨᱠᱟᱨ ᱵᱟᱹᱭ ᱵᱟᱹᱭ ᱛᱮ ᱨᱩᱣᱟᱹᱲᱟᱭ ᱯᱮ᱾ ᱚᱱᱟ ᱞᱳᱱ ᱫᱚ ᱮᱥᱟ ᱵᱟᱝ ᱜᱟᱯᱟᱢ ᱦᱟᱛᱟᱣ ᱠᱮᱫ ᱠᱷᱟᱡ ᱢᱮᱭᱟᱝ ᱠᱷᱚᱱ ᱚᱱᱟ ᱞᱳᱱ ᱟᱢ ᱨᱩᱣᱟᱹᱲ ᱦᱩᱭᱩᱜ ᱛᱟᱢᱟ᱾ ᱩᱱᱤ ᱜᱤᱫᱽᱨᱟᱹ 4 ᱵᱚᱪᱷᱚᱨ ᱨᱮᱭᱟᱜ ᱠᱳᱨᱥ ᱢᱮᱱᱟᱜᱼᱟ, 5 ᱵᱚᱪᱷᱚᱨ ᱨᱮᱭᱟᱜ ᱠᱳᱨᱥ ᱢᱮᱱᱟᱜᱼᱟ, ᱚᱱᱟ ᱯᱩᱨᱟ ᱠᱳᱨᱥ ᱮ ᱠᱚᱢᱯᱞᱤᱴᱟ ᱟᱨ 2 ᱵᱚᱪᱷᱚᱨᱮ ᱱᱚᱠᱨᱤᱭᱟ, ᱛᱟᱨᱯᱚᱨᱮ ᱥᱚᱨᱠᱟᱨ ᱵᱟᱹᱭ ᱵᱟᱹᱭ ᱛᱮ ᱯᱚᱭᱥᱟ ᱨᱩᱣᱟᱹᱲᱟᱭ ᱢᱟ᱾ ᱟᱨ ᱥᱮᱱᱚᱜ ᱯᱮᱥᱮ ᱵᱮᱝᱠ ᱠᱷᱚᱱ ᱞᱳᱱ ᱦᱟᱛᱟᱣ ᱠᱟᱛᱮ ᱩᱫᱩᱜ ᱟᱹᱧ ᱯᱮ᱾ ᱛᱤᱱᱟᱹᱜ ᱵᱮᱝᱠ ᱞᱳᱱ ᱮ ᱮᱢᱟ ᱯᱮᱭᱟ ᱟᱯᱮ ᱚᱞ ᱯᱟᱲᱦᱟᱣ ᱞᱟᱹᱜᱤᱫ, ᱭᱟ ᱡᱟᱦᱟᱱᱟᱜ ᱟᱢ ᱦᱳᱴᱮᱞ ᱨᱮᱥᱴᱩᱨᱮᱱᱴ ᱠᱷᱩᱞᱟᱣ ᱞᱟᱹᱜᱤᱫ? ᱚᱠᱚᱭ ᱦᱚᱸ, ᱱᱚᱣᱟ ᱫᱤᱥᱚᱢ ᱨᱮᱭᱟᱜ ᱫᱩᱨᱵᱷᱟᱜᱽ ᱠᱟᱱᱟ᱾ ᱱᱚᱣᱟ ᱫᱤᱥᱚᱢ ᱨᱮ 50% ᱦᱚᱲ ᱢᱮᱱᱟᱜ ᱠᱚᱣᱟ, ᱩᱱᱠᱩ ᱞᱳᱱ ᱵᱟᱠᱚ ᱧᱟᱢ ᱫᱟᱲᱮᱭᱟᱜ ᱠᱟᱱᱟ ᱥᱚᱨᱠᱟᱨ ᱵᱮᱝᱠ ᱠᱷᱚᱱ᱾ ᱱᱚᱣᱟ ᱦᱚᱸ ᱟᱞᱮ ᱞᱮ ᱡᱩᱛ ᱞᱟᱹᱜᱤᱫ ᱛᱷᱚᱲᱟ ᱜᱟᱱ ᱟᱭᱢᱟ ᱠᱟᱹᱱᱩᱱ ᱨᱮᱭᱟᱜ ᱩᱞᱴᱟ ᱥᱤᱫᱷᱟ ᱠᱚ ᱵᱭᱟᱠᱷᱟ ᱠᱟᱛᱮ ᱠᱚ ᱚᱱᱟ ᱠᱚ ᱩᱫᱷᱨᱟᱣ ᱴᱷᱤᱠ ᱠᱟᱜᱼᱟ᱾ ᱦᱤᱡᱩᱜ ᱥᱚᱢᱚᱭ ᱱᱩᱠᱩ ᱵᱮᱝᱠ ᱠᱚᱦᱚᱸᱧ ᱡᱩᱛ ᱠᱚᱣᱟ ᱦᱟᱸᱜ᱾ ᱵᱟᱠᱷᱟᱡ ᱠᱷᱟᱢ ᱠᱷᱟ ᱪᱮᱫ ᱞᱟᱹᱜᱤᱫ ᱵᱮᱝᱠ ᱱᱚᱰᱮ ᱛᱟᱦᱮᱱᱟ? ᱡᱟᱵ ᱟᱢ ᱤᱧ ᱜᱚᱲᱚ ᱜᱮ ᱵᱟᱢ ᱜᱚᱲᱚ ᱟᱹᱧᱟ, ᱛᱚ ᱵᱮᱝᱠ ᱨᱮ ᱯᱚᱭᱥᱟ ᱫᱚᱦᱚ ᱞᱟᱹᱜᱤᱫ ᱪᱮᱫ ᱯᱷᱟᱭᱫᱟ ᱵᱷᱟᱭ? ᱤᱧ ᱢᱟᱧ ᱯᱟᱹᱦᱤᱞ ᱦᱚᱧ ᱢᱮᱱᱮᱫ ᱛᱟᱦᱮᱸᱫ, ᱵᱮᱝᱠ ᱱᱤᱛ ᱨᱮᱸᱜᱮᱡ ᱦᱚᱲ ᱠᱚ ᱞᱟᱹᱜᱤᱫ ᱫᱚ ᱵᱟᱝ, ᱞᱟᱹᱴᱩ ᱞᱟᱹᱴᱩ ᱦᱚᱲ ᱠᱚ ᱞᱟᱹᱜᱤᱫ᱾ ᱡᱟ ᱦᱚᱲ ᱩᱱᱠᱩᱣᱟᱜ ᱦᱟᱡᱟᱨ ᱦᱟᱡᱟᱨ ᱠᱟᱨᱳᱲ ᱴᱟᱠᱟ ᱤᱫᱤ ᱠᱟᱛᱮ ᱠᱚ ᱮᱴᱟᱜ ᱫᱤᱥᱚᱢ ᱠᱚ ᱧᱤᱨ ᱵᱟᱹᱜᱤᱭᱟᱜ ᱠᱟᱱᱟ, ᱩᱱᱠᱩ ᱠᱚ ᱜᱚᱲᱚ ᱟᱠᱚ ᱠᱟᱱᱟ᱾ ᱟᱨ ᱱᱚᱰᱮ 50,000 ᱴᱟᱠᱟ ᱟᱢ ᱞᱳᱱ ᱦᱟᱛᱟᱣ ᱢᱮᱥᱮ, ᱚᱱᱟ ᱢᱚᱡᱽ ᱥᱚᱢᱚᱭ ᱨᱮ ᱵᱟᱢ ᱪᱩᱠᱛᱟᱣ ᱠᱷᱟᱱ ᱫᱚᱥᱟᱨ ᱦᱤᱞᱳᱜ ᱯᱩᱞᱤᱥ ᱮ ᱥᱮᱱ ᱟᱢᱟ ᱚᱲᱟᱜ ᱨᱮ ᱟᱨ ᱛᱚᱞ ᱠᱟᱛᱮ ᱤᱫᱤ ᱢᱮᱭᱟ ᱟᱨ ᱡᱮᱦᱮᱞ ᱠᱟᱢᱟᱭ᱾ ᱚᱱᱟᱛᱮ ᱱᱤᱛ ᱥᱟᱱᱟᱢ ᱡᱤᱱᱤᱥ ᱨᱮ ᱥᱚᱨᱠᱟᱨ ᱟᱯᱮ ᱜᱚᱲᱚ ᱟᱯᱮᱭᱟ᱾ ᱟᱨ ᱱᱤᱛ ᱢᱟ ᱥᱠᱩᱞ ᱠᱚᱞᱮᱡᱽ ᱨᱮᱭᱟᱜ ᱠᱟᱛᱷᱟ ᱠᱟᱱᱟ᱾ ᱟᱵᱚ ᱟᱹᱫᱤᱵᱟᱹᱥᱤ ᱦᱚᱲ, ᱟᱹᱫᱤᱵᱟᱹᱥᱤ, ᱫᱚᱞᱤᱛ, ᱯᱤᱪᱷᱲᱟ, ᱟᱞᱯᱚᱥᱚᱝᱠᱷᱭᱟᱠ ᱨᱮᱱ ᱦᱚᱲ, ᱡᱚ ᱥᱚᱢᱟᱡᱽ ᱨᱮᱱ ᱦᱚᱲ ᱢᱮᱱᱟᱜ ᱠᱚᱣᱟ, ᱩᱱᱠᱩ ᱢᱟ ᱡᱟᱦᱟᱸ ᱞᱮᱠᱟᱛᱮ ᱦᱟᱱᱛᱮ ᱱᱚᱛᱮ ᱤᱭᱟᱹ ᱵᱟᱲᱟ ᱠᱟᱛᱮ, ᱠᱚᱭ ᱵᱟᱲᱟ ᱠᱟᱛᱮ ᱠᱚ ᱚᱞ ᱯᱟᱲᱦᱟᱣ ᱞᱮᱱᱟ, ᱚᱞ ᱯᱟᱲᱦᱟᱜ ᱠᱟᱱ ᱜᱮᱭᱟ ᱛᱷᱚᱲᱟ ᱵᱚᱦᱩᱛ᱾ ᱞᱮᱠᱤᱱ ᱱᱤᱛ ᱩᱱᱠᱩ ᱮᱴᱟᱜ ᱫᱤᱥᱚᱢ ᱨᱮ ᱟᱨᱦᱚᱸ ᱡᱟ ᱵᱤᱫᱮᱥ ᱨᱮ ᱯᱟᱲᱦᱟᱜ ᱞᱟᱹᱜᱤᱫ ᱥᱮᱱᱚᱜ ᱠᱚ ᱟᱜᱟᱨ ᱩᱱᱠᱩᱣᱟᱜ ᱪᱷᱟᱢᱛᱟ ᱢᱮᱱᱟᱜᱼᱟ, ᱞᱮᱠᱤᱱ ᱯᱚᱭᱥᱟ ᱵᱟᱹᱱᱩᱜᱼᱟ᱾ ᱵᱤᱫᱮᱥ ᱥᱮᱱᱚᱜ ᱨᱮᱭᱟᱜ ᱠᱩᱠᱢᱩ ᱜᱮ ᱵᱟᱠᱚ ᱧᱮᱞ ᱫᱟᱲᱮᱭᱟᱜ ᱠᱟᱱ ᱛᱟᱦᱮᱸᱫ᱾ ᱟᱨ ᱱᱤᱛ ᱱᱚᱣᱟ ᱫᱤᱥᱚᱢ ᱛᱚ ᱫᱤᱥᱚᱢ, ᱮᱴᱟᱜ ᱫᱤᱥᱚᱢ ᱨᱮᱦᱚᱸ ᱥᱮᱱ ᱠᱟᱛᱮ ᱯᱟᱲᱦᱟᱣ ᱞᱟᱹᱜᱤᱫ ᱩᱱᱠᱩ ᱜᱤᱫᱟᱹᱨ ᱠᱚᱣᱟᱜ ᱯᱩᱨᱟᱹ ᱠᱷᱚᱨᱪᱟ ᱨᱟᱡᱽ ᱥᱚᱨᱠᱟᱨ ᱱᱮᱛᱟᱨ ᱮᱢᱚᱜ ᱠᱟᱱᱟ᱾ 50 ᱴᱟ ᱜᱤᱫᱟᱹᱨ ᱱᱮᱛᱟᱨ ᱵᱤᱫᱮᱥ ᱠᱷᱚᱱ ᱯᱟᱲᱦᱟᱣ ᱠᱟᱛᱮ ᱠᱚ ᱦᱤᱡᱩᱜ, ᱟᱫᱷᱟ ᱠᱚ ᱦᱮᱡ ᱟᱠᱟᱱᱟ, ᱟᱫᱷᱟ ᱚᱸᱰᱮ ᱠᱚ ᱯᱟᱲᱦᱟᱜ ᱠᱟᱱ ᱜᱮᱭᱟ, ᱟᱨ ᱠᱤᱪᱷᱩ ᱢᱟ ᱚᱸᱰᱮ ᱜᱮ ᱱᱚᱠᱨᱤ ᱠᱚ ᱧᱟᱢ ᱠᱮᱫᱟ᱾ ᱟᱨ ᱚᱱᱟ ᱞᱟᱹᱜᱤᱫ ᱫᱚ ᱚᱠᱟᱨᱮ ᱵᱚᱱᱫᱷᱚᱠ ᱫᱚ ᱵᱟᱭ ᱫᱚᱦᱚᱭᱮᱫ ᱯᱮᱭᱟ ᱥᱚᱨᱠᱟᱨ, ᱠᱤ ᱟᱢᱟᱜ ᱪᱮᱛᱟᱱ ᱨᱮ 1 ᱠᱟᱨᱳᱲ ᱴᱟᱠᱟ, 2 ᱠᱟᱨᱳᱲ ᱴᱟᱠᱟᱭ ᱠᱷᱚᱨᱪᱟᱭᱮᱫᱟ, ᱛᱚ ᱟᱢ ᱚᱲᱟᱜ ᱨᱮᱭᱟᱜ, ᱚᱲᱟᱜ ᱫᱩᱣᱟᱹᱨ, ᱠᱷᱮᱛ ᱵᱟᱹᱫᱽ ᱜᱤᱨᱣᱤ ᱫᱚᱦᱚᱭ ᱢᱮ, ᱯᱚᱭᱥᱟ ᱨᱩᱣᱟᱹᱲ ᱢᱮ᱾ ᱯᱚᱭᱥᱟ ᱨᱩᱣᱟᱹᱲ ᱨᱮᱭᱟᱜ ᱫᱚᱨᱠᱟᱨ ᱵᱟᱹᱱᱩᱜᱼᱟ᱾ ᱥᱚᱨᱠᱟᱨᱟᱜ ᱱᱚᱣᱟ ᱵᱤᱪᱟᱨ ᱢᱮᱱᱟᱜᱼᱟ ᱠᱤ ᱱᱚᱰᱮ ᱨᱮᱱ ᱟᱹᱫᱤᱵᱟᱹᱥᱤ, ᱱᱚᱰᱮ ᱨᱮᱱ ᱫᱚᱞᱤᱛ, ᱯᱤᱪᱷᱲᱟ, ᱟᱞᱯᱥᱚᱝᱠᱷᱭᱟᱠ ᱜᱤᱫᱟᱹᱨ ᱦᱚᱸ ᱫᱤᱥᱚᱢ ᱧᱮᱞ ᱠᱟᱛᱮ ᱦᱤᱡᱩᱜ ᱢᱟᱠᱚ ᱟᱨ ᱱᱚᱣᱟ ᱫᱤᱥᱚᱢ, ᱡᱷᱟᱲᱠᱷᱚᱸᱰ ᱫᱤᱥᱚᱢ ᱪᱤᱠᱟᱛᱮ ᱠᱮᱴᱮᱡᱚᱜᱼᱟ, ᱱᱚᱣᱟ ᱨᱮ ᱟᱯᱱᱟᱨ ᱵᱷᱩᱢᱤᱠᱟ, ᱟᱯᱱᱟᱨ ᱦᱤᱥᱥᱮᱫᱟᱨᱤ ᱠᱚ ᱮᱢ ᱫᱟᱲᱮᱭᱟᱜ ᱢᱟ᱾ ᱛᱚ ᱱᱚᱝᱠᱟ ᱟᱭᱢᱟ ᱡᱤᱱᱤᱥ, ᱢᱤᱢᱤᱫᱴᱟᱝ ᱭᱳᱡᱽᱱᱟᱧ ᱢᱮᱱ ᱠᱷᱟᱡ ᱯᱟᱥᱮ ᱢᱤᱫ ᱫᱤᱱ ᱦᱚᱸ ᱥᱚᱢᱚᱭ ᱠᱚᱢ ᱯᱟᱲᱟᱜᱼᱟ᱾ ᱞᱮᱠᱤᱱ ᱱᱚᱣᱟ 20 ᱵᱚᱪᱷᱚᱨ ᱨᱮ ᱱᱩᱠᱩ ᱪᱮᱫ ᱦᱚᱸ ᱵᱟᱠᱚ ᱪᱤᱠᱟ ᱫᱟᱲᱮᱭᱟᱫᱟ᱾ ᱟᱵᱚᱨᱮᱱ ᱢᱟᱹᱡᱷᱤ, ᱱᱟᱭᱠᱮ, ᱜᱚᱰᱮᱛ ᱠᱚ, ᱟᱵᱚᱨᱮᱱ ᱟᱹᱫᱤᱵᱟᱹᱥᱤ ᱠᱟᱞᱭᱟᱱ ᱢᱚᱱᱛᱨᱤ ᱢᱮᱱ ᱠᱮᱫ ᱜᱮᱭᱟ, ᱟᱵᱚ ᱨᱮᱱ ᱥᱟᱢᱟᱡᱤᱠ ᱟᱹᱜᱩᱣᱟᱹ ᱠᱚ ᱧᱮᱞ ᱠᱚ ᱢᱚᱴᱚᱨ ᱥᱟᱭᱠᱮᱞ ᱮᱢᱚᱜ ᱨᱮᱭᱟᱜ ᱠᱟᱛᱷᱟ ᱥᱚᱨᱠᱟᱨᱮ ᱜᱚᱴᱟ ᱴᱷᱤᱠ ᱠᱮᱫᱟ᱾ ᱥᱟᱝᱠᱮᱛᱤᱠ ᱨᱩᱯ ᱛᱮ ᱦᱚᱞᱟ ᱢᱟᱦᱫᱮᱨ ᱦᱤᱞᱳᱜ ᱦᱟᱱᱮ ᱜᱳᱣᱟ ᱨᱮ ᱟᱞᱮ ᱞᱮ ᱦᱟᱹᱴᱤᱧᱟᱫ ᱠᱚᱣᱟ ᱢᱚᱬᱮᱴᱟ ᱢᱚᱴᱚᱨ ᱥᱟᱭᱠᱮᱞ᱾ ᱨᱳᱡᱽᱜᱟᱨ, ᱥᱚᱨᱳᱡᱽᱜᱟᱨ, ᱟᱞᱮ ᱚᱞᱚᱜ ᱯᱟᱲᱦᱟᱜ ᱜᱤᱫᱟᱹᱨ ᱠᱚ ᱞᱟᱹᱜᱤᱫ ᱦᱚᱸ ᱨᱳᱡᱽᱜᱟᱨ ᱞᱮ ᱩᱰᱩᱠ ᱮᱫᱟ᱾ ᱠᱚᱢ ᱯᱟᱲᱦᱟᱣ ᱠᱟᱱ ᱡᱩᱣᱟᱹᱱ ᱠᱚ, ᱩᱱᱠᱩ ᱞᱟᱹᱜᱤᱫ ᱦᱚᱸ ᱭᱳᱡᱽᱱᱟ, ᱡᱟ ᱵᱟᱝ ᱠᱚ ᱯᱟᱲᱦᱟᱣ ᱠᱟᱱᱟ, ᱩᱱᱠᱩ ᱞᱟᱹᱜᱤᱫ ᱦᱚᱸ ᱭᱳᱡᱽᱱᱟ, ᱡᱟ ᱪᱟᱥᱟᱵᱟᱥᱟ ᱦᱚᱲ ᱠᱚ ᱢᱮᱱᱟᱜ ᱠᱚᱣᱟ, ᱩᱱᱠᱩ ᱞᱟᱹᱜᱤᱫ ᱦᱚᱸ, ᱜᱚᱜᱚ ᱦᱚᱲ ᱠᱚ ᱞᱟᱹᱜᱤᱫ ᱦᱚᱸ, ᱠᱩᱲᱤ ᱜᱤᱫᱽᱨᱟᱹ ᱠᱚ ᱞᱟᱹᱜᱤᱫ ᱦᱚᱸ ᱭᱳᱡᱽᱱᱟ ᱞᱮ ᱩᱰᱩᱠ ᱠᱟᱜᱼᱟ᱾ ᱱᱤᱛ ᱱᱚᱠᱨᱤ ᱵᱷᱮᱠᱮᱱᱥᱤ ᱠᱚᱦᱚᱸ ᱩᱰᱩᱠᱚᱜ ᱠᱟᱱᱟ᱾ 32 ᱨᱮᱭᱟᱜ ᱠᱷᱟᱛᱤᱭᱟᱱ ᱞᱟ ᱟᱹᱜᱩ ᱠᱟᱛᱮ ᱛᱷᱚᱲᱟ ᱜᱟᱱ ᱟᱵᱚᱨᱮᱱ ᱵᱤᱨᱳᱫᱷᱤ ᱠᱚ ᱛᱷᱚᱲᱟ ᱵᱩᱫᱽᱫᱷᱤᱢᱟᱱ ᱜᱮᱭᱟ ᱠᱚ ᱥᱮ, ᱪᱚᱴ ᱢᱟᱹᱪᱤ ᱨᱮ, ᱠᱳᱨᱴ ᱠᱟᱪᱦᱟᱨᱤ ᱨᱮ ᱣᱟᱹᱠᱤᱞ, ᱡᱟᱡᱽ ᱩᱱᱠᱩ ᱨᱮᱱ ᱜᱮ ᱢᱮᱱᱟᱜ ᱠᱚᱣᱟ᱾ ᱟᱵᱚ ᱟᱹᱫᱤᱵᱟᱹᱥᱤ ᱦᱚᱲ ᱛᱤᱱᱟᱹᱜ ᱡᱟᱡᱽ ᱢᱮᱱᱟᱜ ᱠᱚᱣᱟ, ᱛᱤᱱᱟᱹᱜ ᱣᱟᱹᱠᱤᱞ ᱢᱮᱱᱟᱜ ᱠᱚᱣᱟ ᱞᱟᱹᱴᱩ ᱞᱟᱹᱴᱩ ᱨᱮ? ᱚᱱᱟᱛᱮ ᱩᱱᱠᱩ ᱠᱟᱹᱱᱩᱱᱤ ᱨᱩᱯ ᱛᱮ ᱠᱚ ᱚᱡᱽᱨᱟᱣᱤᱧ ᱠᱟᱱᱟ᱾ ᱞᱮᱠᱤᱱ ᱪᱤᱱᱛᱟ ᱟᱞᱚᱯᱮ ᱪᱤᱱᱛᱟᱭᱟ, ᱱᱚᱣᱟ ᱠᱟᱹᱱᱩᱱᱤ ᱞᱟᱹᱲᱦᱟᱹᱭ ᱦᱚᱸ ᱤᱧ ᱞᱟᱹᱲᱦᱟᱹᱭᱟ᱾ ᱴᱷᱤᱠ ᱜᱮᱭᱟ, ᱟᱵᱚᱣᱟᱜ ᱥᱚᱢᱟᱡᱽ ᱨᱮ ᱥᱟᱱᱟᱢ ᱩᱱᱟᱹᱜ ᱢᱟᱱᱥᱤᱠ ᱨᱩᱯ ᱛᱮ ᱠᱮᱴᱮᱡ ᱵᱟᱹᱱᱩᱜ ᱠᱚᱣᱟ, ᱞᱮᱠᱤᱱ ᱠᱤᱪᱷᱩ ᱛᱚ ᱢᱮᱱᱟᱜ ᱠᱚᱣᱟ᱾ ᱟᱨ ᱚᱱᱟ ᱫᱟᱲᱮ ᱛᱮᱜᱮ ᱱᱚᱣᱟ ᱯᱟᱸᱪᱣᱤ ᱚᱱᱩᱥᱩᱪᱤ ᱪᱷᱮᱛᱨᱚ ᱨᱮ ᱯᱩᱨᱟ ᱵᱷᱟᱨᱚᱛ ᱵᱚᱨᱥ ᱨᱮ ᱯᱟᱹᱦᱤᱞ ᱢᱤᱫᱴᱟᱝ ᱢᱩᱠᱷᱭᱚᱢᱚᱱᱛᱨᱤ ᱱᱤᱛ ᱟᱯᱮ ᱛᱟᱞᱟᱨᱮ ᱛᱤᱸᱜᱩ ᱢᱮᱱᱟᱭᱟ᱾ ᱚᱠᱚᱭ ᱦᱚᱸ ᱟᱹᱫᱤᱵᱟᱹᱥᱤ ᱢᱩᱠᱷᱭᱚᱢᱚᱱᱛᱨᱤ ᱵᱟᱹᱱᱩᱜ ᱠᱚᱣᱟ ᱯᱩᱨᱟ ᱵᱷᱟᱨᱚᱛ ᱫᱤᱥᱚᱢ ᱨᱮ᱾ ᱟᱨ ᱱᱤᱛ ᱤᱧ ᱱᱚᱣᱟ 3 ᱵᱚᱪᱷᱚᱨ ᱠᱷᱚᱱ ᱢᱩᱠᱷᱭᱚᱢᱚᱱᱛᱨᱤᱧ ᱵᱮᱱᱟᱣ ᱠᱟᱱᱟ᱾ ᱟᱨ ᱡᱟ ᱦᱤᱞᱳᱜ ᱢᱩᱠᱷᱭᱚᱢᱚᱱᱛᱨᱤ ᱨᱮᱭᱟᱜ ᱟᱞᱮ ᱱᱚᱣᱟ ᱥᱚᱨᱠᱟᱨ ᱞᱮ ᱵᱮᱱᱟᱣ ᱠᱮᱫᱟ, ᱱᱩᱠᱩ ᱵᱮᱭᱢᱟᱱ ᱠᱚ ᱡᱟ 19 ᱵᱚᱪᱷᱚᱨ ᱠᱷᱚᱱ ᱱᱚᱣᱟ ᱫᱤᱥᱚᱢ ᱨᱮᱠᱚ ᱨᱟᱡᱚᱜ ᱠᱟᱱ ᱛᱟᱦᱮᱸᱫ, ᱥᱚᱨᱠᱟᱨ ᱵᱮᱱᱟᱣ ᱮᱱ ᱠᱷᱟᱱ ᱚᱱᱠᱟ ᱫᱚᱥᱟᱨ ᱜᱷᱚᱱᱴᱟ ᱠᱷᱚᱱ ᱱᱚᱣᱟ ᱥᱚᱨᱠᱟᱨ ᱧᱩᱨᱟ ᱞᱟᱹᱜᱤᱫ ᱠᱟᱹᱢᱤ ᱠᱚ ᱫᱷᱩᱨᱟᱹᱣ ᱮᱱᱟ᱾ ᱜᱷᱟᱱ ᱵᱤᱫᱷᱟᱭᱚᱠ ᱠᱚ ᱦᱟᱱᱛᱮ ᱱᱚᱛᱮ ᱠᱚ ᱚᱨ ᱤᱫᱤᱭᱮᱫ ᱠᱚ ᱛᱟᱦᱮᱸᱫ᱾ ᱜᱷᱟᱱ ᱤᱧ ᱩᱞᱴᱟ ᱥᱤᱫᱷᱟ ᱮᱲᱮ ᱟᱨᱳᱯ ᱞᱟᱜᱟᱣ ᱠᱟᱛᱮ ᱤᱧᱟᱹᱜ ᱛᱟᱭᱱᱚᱢ ᱨᱮ ᱟᱹᱰᱤ ᱫᱤᱥᱚᱢ ᱨᱮ ᱞᱟᱹᱴᱩ ᱞᱟᱹᱴᱩ ᱥᱚᱝᱥᱛᱷᱟ ᱠᱚ ᱞᱟᱜᱟᱣ ᱠᱟᱱᱟ ᱠᱤ ᱪᱤᱠᱟᱛᱮ ᱱᱩᱭ ᱵᱚᱱ ᱡᱮᱦᱮᱞᱮᱭᱟ᱾ ᱟᱨ ᱩᱱᱠᱩ ᱠᱚ ᱵᱟᱲᱟᱭᱟ ᱠᱤ ᱱᱚᱣᱟ ᱫᱤᱥᱚᱢ ᱨᱮ ᱱᱤᱛ ᱦᱚᱸ ᱢᱤᱫᱴᱟᱝ ᱵᱟᱨᱭᱟ ᱱᱚᱝᱠᱟ ᱦᱚᱸ ᱦᱚᱲ ᱢᱮᱱᱟᱜ ᱠᱚᱣᱟ ᱠᱤ ᱟᱜᱟᱨ ᱩᱱᱠᱩ ᱦᱚᱲ ᱢᱤᱫ ᱫᱷᱟᱣ ᱠᱚ ᱦᱚᱨ ᱨᱮᱠᱚ ᱩᱰᱩᱠ ᱞᱮᱱᱠᱷᱟᱱ ᱯᱷᱤᱨ ᱱᱚᱣᱟ ᱫᱤᱥᱚᱢ ᱨᱮᱱ ᱦᱚᱲ ᱚᱠᱟ ᱥᱮᱱ ᱦᱚᱸ ᱵᱟᱝ ᱠᱚ ᱥᱮᱱᱚᱜᱼᱟ᱾ ᱟᱭᱢᱟ ᱦᱚᱲ ᱱᱚᱣᱟ ᱫᱤᱥᱚᱢ ᱨᱮ ᱦᱚᱨ ᱩᱫᱩᱜ ᱟᱹᱱᱤᱡ ᱠᱚ ᱡᱚᱱᱢᱚ ᱞᱮᱱᱟ, ᱟᱭᱢᱟ ᱱᱮᱛᱟ ᱠᱚ ᱡᱚᱱᱢᱚᱭᱮᱱᱟ, ᱞᱮᱠᱤᱱ ᱟᱹᱰᱤ ᱠᱚᱢ ᱦᱚᱲ ᱜᱮ ᱡᱟ ᱵᱚᱱ ᱧᱩᱢ ᱠᱚᱣᱟ, ᱭᱟᱫ ᱠᱚᱣᱟ ᱱᱚᱣᱟ ᱫᱤᱥᱚᱢ ᱨᱮ, ᱡᱟ ᱦᱚᱲ ᱠᱚᱣᱟᱜ ᱫᱤᱥᱟᱹ ᱨᱮ ᱟᱵᱚ ᱵᱚᱱ ᱡᱟᱨᱣᱟᱜ ᱠᱟᱱᱟ, ᱚᱱᱠᱟᱱ ᱦᱚᱲ ᱠᱚ ᱡᱚᱱᱢᱚᱭᱮᱱᱟ, ᱡᱟ ᱦᱚᱨ ᱩᱫᱩᱜ ᱩᱫᱩᱜ ᱠᱟᱛᱮ ᱢᱤᱫᱴᱟᱝ ᱡᱟᱭᱜᱟ ᱨᱮᱠᱚ ᱤᱫᱤ ᱠᱟᱛᱮ ᱠᱚ ᱥᱮᱴᱮᱨ ᱦᱚᱸᱠᱚ ᱥᱮᱴᱮᱨ ᱠᱮᱫ ᱵᱚᱱᱟ᱾ ᱚᱱᱠᱟ ᱜᱮ ᱡᱷᱟᱲᱠᱷᱚᱸᱰ ᱢᱩᱠᱛᱤ ᱢᱳᱨᱪᱟ ᱨᱮᱱ ᱟᱵᱚ ᱦᱚᱲ ᱠᱟᱱᱟ ᱵᱚᱱ᱾ ᱜᱩᱨᱩᱡᱤ ᱟᱹᱭᱩᱨᱟᱹᱱᱤᱡ ᱦᱚᱲ ᱦᱟᱲᱟᱢ ᱮᱱᱟᱭ ᱵᱮᱪᱟᱨᱟ, ᱱᱤᱛ ᱦᱟᱥᱯᱟᱛᱟᱞ ᱨᱮ ᱵᱟᱹᱜᱤ ᱠᱟᱛᱮᱧ ᱦᱮᱡ ᱟᱠᱟᱱᱟ ᱫᱤᱞᱞᱤ ᱠᱷᱚᱱ᱾ ᱟᱨ ᱟᱯᱮ ᱛᱟᱞᱟᱨᱮ ᱱᱚᱣᱟ ᱥᱟᱦᱤᱫ ᱫᱤᱵᱚᱥ ᱨᱮ ᱢᱮᱱᱟᱧᱟ᱾ ᱵᱟᱱᱟᱨ ᱥᱮᱱ ᱧᱮᱞ ᱦᱩᱭᱩᱜ ᱠᱟᱱ ᱛᱤᱧᱟ᱾ ᱦᱟᱲᱟᱢ ᱮᱱ ᱠᱷᱟᱡ ᱮᱭᱥᱮ ᱛᱚ ᱵᱟᱹᱧ ᱵᱟᱹᱜᱤᱭᱟᱭᱟ, ᱡᱟᱦᱟᱸ ᱞᱮᱠᱟᱛᱮ ᱜᱚᱜ ᱤᱫᱤ ᱠᱟᱫᱮᱭᱟᱹᱧ ᱦᱟᱥᱯᱟᱛᱟᱞ ᱨᱮᱧ ᱫᱚᱦᱚ ᱟᱠᱟᱫᱮᱭᱟ ᱦᱟᱸᱜ, ᱟᱨᱦᱚᱸ ᱜᱟᱯᱟᱧ ᱨᱩᱣᱟᱹᱲ ᱥᱮᱱᱚᱜᱼᱟ᱾ ᱟᱨ ᱤᱧᱟᱹᱜ ᱵᱤᱪᱟᱨ ᱢᱮᱱᱟᱜᱼᱟ ᱠᱤ ᱠᱚᱢ ᱥᱮ ᱠᱚᱢ ᱱᱤᱛ ᱦᱚᱸ ᱩᱱᱠᱩ ᱦᱟᱯᱲᱟᱢᱟᱜ ᱧᱮᱞᱛᱮ, ᱢᱮᱫ ᱛᱮᱠᱚ ᱧᱮᱞ ᱢᱟ ᱠᱤ ᱱᱚᱣᱟ ᱫᱤᱥᱚᱢ ᱨᱮ ᱩᱱᱤᱜᱮ ᱱᱚᱣᱟ ᱫᱤᱥᱚᱢᱮ ᱵᱮᱱᱟᱣ ᱫᱟᱲᱮᱭᱟᱜᱼᱟ ᱟᱨ ᱪᱟᱞᱟᱣ ᱵᱟᱱᱟᱣ ᱫᱟᱲᱮᱭᱟᱜᱼᱟ, ᱡᱟ ᱱᱚᱣᱟ ᱫᱤᱥᱚᱢ ᱨᱮᱭᱟᱜ ᱥᱩᱠ ᱫᱩᱠ ᱟᱹᱨᱤᱪᱟᱹᱞᱤ ᱟᱨ ᱱᱚᱰᱮ ᱨᱮᱱ ᱦᱚᱲ ᱠᱚᱭ ᱵᱟᱲᱟᱭ ᱠᱚᱢᱟ᱾ ᱟᱫᱚ ᱜᱩᱨᱩᱡᱤ ᱠᱷᱚᱱ ᱡᱟᱹᱥᱛᱤ ᱫᱤᱥᱚᱢ ᱨᱮ ᱦᱚᱲ ᱢᱟ ᱚᱠᱚᱭ ᱦᱚᱸ ᱵᱟᱠᱚ ᱵᱟᱲᱟᱭ᱾ ᱩᱱᱤ ᱵᱟᱲᱟᱭᱟᱭ ᱱᱚᱣᱟ ᱫᱤᱥᱚᱢ ᱨᱮ ᱚᱠᱟ ᱞᱮᱠᱟᱱᱟᱜ ᱡᱤᱱᱤᱥ ᱡᱟᱹᱨᱩᱲᱤ ᱜᱮᱭᱟ᱾ ᱚᱱᱟᱛᱮ ᱟᱞᱮ ᱱᱚᱝᱠᱟᱱ ᱭᱳᱡᱽᱱᱟ ᱞᱮ ᱵᱮᱱᱟᱣ ᱮᱫᱟ, ᱛᱟᱠᱤ ᱚᱱᱟ ᱨᱮᱭᱟᱜ ᱟᱯᱮ ᱜᱚᱲᱚ ᱯᱮ ᱧᱟᱢ ᱫᱟᱲᱮ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱥᱟᱱᱛᱟᱞᱤ ᱛᱮ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱥᱟᱨᱱᱟ ᱠᱷᱚᱵᱚᱨ᱾ ᱥᱟᱵᱥᱠᱨᱟᱭᱤᱵ ᱞᱮᱠᱷᱟᱱ ᱠᱟᱹᱣᱰᱤ ᱫᱚ ᱵᱟᱝ ᱞᱟᱜᱟᱜ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱟᱯᱮ ᱠᱚ ᱛᱟᱞᱟᱨᱮ ᱥᱟᱨᱱᱟ ᱠᱷᱚᱵᱚᱨ᱾